ᱪᱮᱫᱟᱜ ᱮᱢ ᱦᱮᱡ ᱟᱠᱟᱱᱟ ᱱᱚᱰᱮ? ᱟᱵᱚᱣᱟᱜ ᱟᱪᱟᱨ ᱟᱹᱨᱤᱪᱟᱹᱞᱤ ᱵᱟᱰᱟᱭ ᱦᱮᱡ ᱟᱠᱟᱱᱟᱭ ᱫᱷᱚᱨᱚᱢ ᱜᱩᱨᱩ᱾ ᱠᱷᱟᱹᱞᱤ ᱱᱤᱭᱟᱹ ᱥᱩᱢᱩᱝ ᱫᱚ ᱵᱟᱝᱟ, ᱛᱮᱦᱮᱧ ᱦᱟᱹᱵᱤᱡ ᱟᱵᱚ ᱠᱚ ᱡᱟᱦᱟᱸ ᱵᱟᱵᱚᱱ ᱧᱮᱞ ᱟᱠᱟᱫᱼᱟ, ᱚᱱᱟ ᱱᱩᱭᱮ ᱧᱮᱞ ᱟᱠᱟᱫᱼᱟ᱾ ᱪᱮᱫ ᱮᱢ ᱧᱮᱞ ᱟᱠᱟᱫᱼᱟ? ᱟᱵᱚᱭᱤᱡ ᱫᱷᱚᱨᱚᱢ ᱥᱤᱨᱤ, ᱫᱷᱚᱨᱚᱢ ᱜᱩᱨᱩ, ᱵᱟᱥᱩᱠᱤ ᱱᱩᱭ ᱥᱟᱞᱟᱜ ᱮ ᱧᱮᱯᱮᱞ ᱟᱠᱟᱱᱟ᱾ ᱠᱷᱟᱹᱞᱤ ᱚᱱᱟ ᱥᱩᱢᱩᱝ ᱫᱚ ᱵᱟᱝᱟ, ᱵᱟᱥᱩᱠᱤ ᱱᱩᱭ ᱫᱟᱜ ᱦᱚᱸᱭ ᱧᱩ ᱦᱚᱪᱚ ᱟᱠᱟᱫᱮᱭᱟ᱾ ᱫᱟᱜ ᱮ ᱧᱩ ᱦᱚᱪᱚ ᱠᱤᱫᱤᱧᱟ ᱥᱟᱹᱨᱤᱜᱮ᱾ ᱢᱤᱫᱴᱟᱝ ᱵᱤᱧ ᱠᱩᱲᱤ ᱪᱤᱱᱛᱮ ᱦᱮᱡ ᱞᱮᱱᱟᱭ, ᱵᱟᱹᱧ ᱯᱟᱹᱛᱭᱟᱹᱜ ᱠᱟᱱᱟ᱾ ᱠᱟᱹᱦᱱᱤ ᱞᱮᱠᱟᱢ ᱵᱩᱡᱷᱟᱹᱣ ᱠᱮᱜᱼᱟ, ᱦᱮᱸ? ᱦᱳᱭ, ᱚᱱᱠᱟ ᱜᱤᱧ ᱵᱩᱡᱷᱟᱹᱣᱮᱫᱼᱟ᱾ ᱟᱢ ᱡᱮ ᱵᱚᱸᱜᱟ ᱵᱷᱚᱠᱛᱚᱢ ᱵᱟᱝ ᱠᱟᱱᱟᱧ ᱵᱩᱡᱷᱟᱹᱣ ᱫᱟᱲᱮᱭᱟᱜ ᱠᱟᱱᱟ᱾ ᱟᱹᱵᱤᱱ ᱵᱤᱱ ᱢᱚᱱᱮᱭᱮᱫᱼᱟ ᱤᱧ ᱵᱚᱸᱜᱟ ᱵᱷᱚᱠᱛᱚ? ᱢᱚᱴᱷᱮ ᱵᱟᱝᱟ᱾ ᱢᱮᱫ ᱛᱮ ᱵᱟᱹᱧ ᱧᱮᱞ ᱵᱷᱩᱨ ᱵᱟᱹᱧ ᱯᱟᱹᱛᱭᱟᱹᱜᱼᱟ, ᱛᱤᱥ ᱦᱚᱸ ᱵᱟᱝᱟ᱾ ᱱᱚᱣᱟ ᱫᱷᱟᱹᱨᱛᱤ ᱨᱮ ᱟᱭᱢᱟ ᱞᱮᱠᱟᱱ ᱡᱤᱱᱤᱥ ᱢᱮᱱᱟᱜᱼᱟ, ᱡᱟᱦᱟᱸ ᱢᱮᱫ ᱛᱮ ᱵᱟᱝ ᱧᱮᱞ ᱧᱟᱢᱚᱜᱼᱟ, ᱟᱨ ᱱᱚᱝᱠᱟᱱ ᱡᱤᱱᱤᱥ ᱦᱚᱸ ᱢᱮᱱᱟᱜᱼᱟ, ᱡᱟᱦᱟᱸ ᱵᱟᱝ ᱧᱮᱞ ᱠᱟᱛᱮ ᱦᱚᱸ ᱯᱟᱹᱛᱭᱟᱹᱣ ᱦᱩᱭᱩᱜᱼᱟ᱾ ᱤᱧ ᱫᱚ ᱢᱚᱴᱷᱮ ᱵᱟᱹᱧ ᱯᱟᱹᱛᱭᱟᱹᱜ ᱠᱟᱱᱟ ᱱᱚᱣᱟ ᱠᱚ ᱠᱟᱛᱷᱟ᱾ ᱟᱪᱪᱷᱟ ᱭᱳ, ᱟᱢ ᱱᱩᱠᱤᱱ ᱛᱟᱦᱮᱱ ᱚᱲᱟᱜ ᱨᱮ ᱵᱟᱥᱩᱠᱤᱢ ᱧᱮᱞ ᱟᱠᱟᱫᱮᱭᱟ ᱵᱟᱥᱮ? ᱦᱳᱭ, ᱧᱮᱞ ᱟᱠᱟᱫᱮᱭᱟᱹᱧ᱾ ᱩᱱᱤ ᱵᱤᱧ ᱵᱚᱸᱜᱟ 100 ᱥᱮᱨᱢᱟ